ᱯᱟᱹᱦᱤᱞ ᱨᱮ ᱥᱟᱱᱟᱢ ᱠᱚ ᱤᱧ ᱥᱮᱱ ᱠᱷᱚᱱ ᱟᱹᱰᱤ ᱟᱭᱢᱟ ᱟᱭᱢᱟ ᱜᱩᱱᱢᱟᱱ ᱡᱚᱦᱟᱨ ᱤᱧ ᱮᱢᱟᱯᱮ ᱠᱟᱱ ᱛᱟᱵᱚᱱᱟ, ᱡᱚᱛᱚ ᱤᱧ ᱨᱮᱱ ᱥᱟᱵᱥᱠᱨᱟᱭᱵᱟᱨ ᱠᱚ ᱟᱨ ᱵᱷᱤᱣᱟᱨᱥ ᱠᱚ᱾ ᱱᱤᱭᱟᱹ ᱚᱠᱛᱮ ᱨᱮ ᱥᱴᱩᱰᱤᱭᱳ ᱦᱮᱰᱯᱷᱳᱱ ᱤᱧ ᱯᱟᱨᱪᱮᱥ ᱠᱟᱜ ᱛᱟᱵᱚᱱᱟ ᱮᱢᱟᱡᱚᱱ ᱠᱷᱚᱱ᱾ ᱟᱫᱚ ᱚᱱᱟ ᱦᱮᱡ ᱮᱱᱟ ᱱᱤᱛᱚᱜ, ᱟᱫᱚ ᱚᱱᱟᱧ ᱟᱱᱵᱚᱠᱥᱤᱝᱟ᱾ ᱟᱱᱵᱚᱠᱥᱤᱝ ᱵᱷᱤᱰᱤᱭᱳ ᱠᱟᱱᱟ ᱵᱤᱥᱮᱥ ᱠᱟᱭᱛᱮ ᱱᱚᱣᱟ ᱫᱚ᱾ ᱟᱫᱚ ᱟᱯᱮ ᱦᱚᱸ ᱥᱮᱞᱮᱫ ᱛᱟᱦᱮᱱ ᱛᱟᱵᱚᱱ ᱯᱮ, ᱧᱮᱞ ᱟᱵᱚᱱ ᱱᱚᱣᱟ ᱚᱠᱟ ᱞᱮᱠᱟᱱ ᱦᱮᱰᱯᱷᱳᱱ ᱠᱟᱱᱟ, ᱪᱮᱫ ᱞᱮᱠᱟ ᱱᱚᱣᱟ ᱨᱮᱭᱟᱜ ᱟᱣᱩᱴᱯᱩᱴᱥ ᱟᱨ ᱪᱮᱫ ᱞᱮᱠᱟ ᱥᱟᱣᱩᱱᱰ ᱠᱳᱣᱟᱞᱤᱴᱤ ᱠᱚ ᱦᱩᱭᱩᱜ ᱠᱟᱱᱟ᱾ ᱟᱫᱚ ᱵᱟᱹᱲᱛᱤ ᱫᱚ ᱵᱟᱵᱚᱱ ᱜᱟᱞᱢᱟᱨᱟᱣᱟ, ᱫᱮᱞᱟ ᱵᱚᱱ ᱱᱚᱣᱟ ᱦᱮᱰᱯᱷᱳᱱ ᱵᱚᱱ ᱟᱱᱵᱚᱠᱥᱤᱝ ᱠᱟᱜ ᱞᱮᱜᱮ ᱟᱨ ᱵᱚᱱ ᱧᱮᱞ ᱠᱟᱜ ᱞᱮᱜᱮ ᱪᱮᱫ ᱠᱚ ᱢᱮᱱᱟᱜᱼᱟ ᱟᱨ ᱪᱮᱫ ᱞᱮᱠᱟ ᱧᱮᱞᱚᱜ ᱠᱟᱱᱟ᱾ ᱫᱮᱞᱟ ᱵᱚᱱ ᱧᱮᱞ᱾ ᱱᱚᱣᱟ ᱫᱚ ᱱᱚᱜᱼᱚ ᱱᱚᱝᱠᱟᱱ ᱵᱟᱱᱰᱮᱞ ᱨᱮ ᱠᱟᱜᱚᱡᱽ ᱨᱮ ᱨᱮᱫ ᱠᱟᱛᱮ ᱠᱚ ᱮᱢ ᱟᱠᱟᱱᱟ᱾ ᱟᱫᱚ ᱱᱤᱛᱚᱜ ᱱᱚᱣᱟ ᱵᱷᱤᱛᱨᱤ ᱨᱮ ᱢᱮᱱᱟᱜᱼᱟ᱾ ᱱᱤᱛᱚᱜ ᱱᱚᱣᱟ ᱵᱚᱱ ᱜᱮᱫᱟ ᱟᱨ ᱵᱚᱱ ᱚᱲᱮᱡᱟ ᱟᱨ ᱵᱷᱤᱛᱨᱤ ᱠᱷᱚᱱ ᱚᱱᱟ ᱡᱤᱱᱤᱥ ᱵᱚᱱ ᱩᱰᱩᱠᱟ᱾ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝ, ᱪᱮᱫ ᱞᱮᱠᱟ ᱳᱡᱚᱱ, ᱛᱤᱱᱟᱹᱜ ᱜᱟᱱ, ᱪᱮᱫ ᱞᱮᱠᱟ ᱫᱟᱢ, ᱚᱱᱟ ᱠᱚᱵᱚᱱ ᱧᱮᱞᱟ᱾ ᱟᱨ ᱱᱚᱣᱟ ᱨᱮᱭᱟᱜ ᱫᱟᱢ ᱫᱚ ᱵᱤᱥᱮᱥ ᱠᱟᱭᱛᱮ ᱱᱚᱣᱟ ᱚᱸᱰᱮᱧ ᱪᱷᱟᱯᱟᱣ ᱟᱠᱟᱫ, ᱚᱸᱰᱮ ᱵᱚᱱ ᱧᱮᱞᱟ᱾ ᱟᱨ ᱚᱸᱰᱮ ᱚᱞ ᱨᱟᱠᱟᱵᱚᱜ ᱠᱟᱱ, ᱚᱸᱰᱮ ᱵᱚᱱ ᱧᱮᱞᱟ᱾ ᱱᱚᱣᱟ ᱛᱮᱵᱚᱱ ᱱᱮᱴ ᱨᱮᱵᱚᱱ ᱥᱟᱨᱪᱟ ᱟᱨ ᱵᱚᱱ ᱧᱮᱞᱟ᱾ ᱛᱟᱨ ᱢᱟᱱᱮ ᱱᱚᱣᱟ ᱨᱮᱭᱟᱜ ᱫᱟᱢ ᱤᱧ ᱵᱟᱹᱧ ᱞᱟᱹᱭ ᱛᱟᱵᱚᱱᱟ, ᱪᱮᱫᱟᱜ ᱡᱮ ᱫᱟᱢ ᱱᱚᱣᱟ ᱫᱤᱱ ᱦᱤᱞᱳᱜ ᱦᱟᱱᱛᱮ ᱱᱟᱛᱮ ᱪᱮᱛᱟᱱᱚᱜᱼᱟ, ᱞᱟᱛᱟᱨᱚᱜᱼᱟ᱾ ᱚᱱᱟᱛᱮ ᱛᱮᱦᱮᱧ ᱯᱷᱤᱠᱥ ᱫᱟᱢ ᱤᱧ ᱟᱯᱮ ᱴᱷᱮᱱ ᱵᱟᱹᱧ ᱞᱟᱹᱭᱫᱟ᱾ ᱱᱚᱣᱟ ᱨᱮᱵᱚᱱ ᱤᱭᱟᱹᱭᱟ ᱟᱨ ᱵᱚᱱ ᱥᱟᱨᱪᱟ ᱟᱨ ᱵᱚᱱ ᱧᱮᱞᱟ ᱟᱯᱟᱱ ᱟᱹᱯᱤᱱ ᱛᱮᱜᱮ᱾ ᱴᱷᱤᱠ ᱜᱮᱭᱟ, ᱱᱚᱣᱟ ᱵᱚᱱ ᱜᱮᱫ ᱚᱲᱮᱡᱟ ᱟᱨ ᱵᱷᱤᱛᱨᱤ ᱠᱷᱚᱱ ᱵᱚᱱ ᱩᱰᱩᱠᱟ ᱪᱮᱫ ᱞᱮᱠᱟ ᱵᱷᱤᱛᱤᱨ ᱨᱮ ᱢᱮᱱᱟᱜᱼᱟ᱾ ᱱᱚᱜᱼᱚ ᱱᱚᱝᱠᱟ ᱢᱤᱫᱴᱮᱱ ᱦᱮᱸᱫᱮ ᱠᱟᱨᱴᱩᱱ ᱨᱮ ᱨᱮᱫ ᱜᱮ ᱢᱮᱱᱟᱜᱼᱟ᱾ ᱠᱟᱜᱚᱡᱽ ᱫᱚ ᱱᱚᱛᱮ ᱢᱤᱫ ᱟᱲᱮ ᱨᱮᱵᱚᱱ ᱥᱚᱜᱮ ᱠᱟᱜᱼᱟ᱾ ᱟᱨ ᱱᱚᱣᱟ ᱵᱚᱱ ᱧᱮᱞᱟ, ᱱᱚᱣᱟ ᱠᱟᱜᱚᱡᱽ ᱫᱚ ᱢᱤᱫᱴᱮᱱ ᱤᱭᱟᱹ ᱠᱟᱱᱟ, ᱚᱱᱟ ᱨᱮᱭᱟᱜ ᱚᱠᱚᱭᱟᱜ ᱧᱩᱛᱩᱢ ᱨᱮ ᱦᱮᱡ ᱠᱟᱱᱟ, ᱚᱱᱟ ᱠᱚ ᱚᱞ ᱢᱮᱱᱟᱜᱼᱟ᱾ ᱟᱪᱪᱷᱟ, ᱱᱚᱣᱟ ᱫᱚ ᱯᱟᱲᱦᱟᱣ ᱨᱮᱭᱟᱜ ᱡᱟᱹᱨᱩᱲ ᱵᱟᱹᱱᱩᱜᱼᱟ, ᱥᱟᱭᱤᱰ ᱨᱮᱵᱚᱱ ᱫᱚᱦᱚ ᱠᱟᱜᱼᱟ᱾ ᱱᱚᱣᱟ ᱠᱟᱨᱴᱩᱱ ᱱᱚᱜᱼᱚᱭ ᱵᱚᱱ ᱧᱮᱞᱮᱫ ᱠᱟᱱ, ᱪᱷᱟᱯᱟᱣ ᱟᱠᱟᱫ ᱠᱚ, ᱟᱹᱰᱤ ᱢᱚᱡᱽ ᱧᱮᱞᱚᱜ ᱠᱟᱱᱟ, ᱞᱮᱸᱡᱮᱨ ᱜᱮ᱾ ᱟᱨ ᱱᱚᱰᱮ ᱧᱩᱛᱩᱢ ᱠᱚ ᱚᱞ ᱢᱮᱱᱟᱜᱼᱟ, ᱱᱚᱣᱟ ᱨᱮᱭᱟᱜ ᱡᱚᱛᱚ ᱠᱚ ᱚᱞ ᱥᱟᱯᱷᱟᱣ ᱠᱟᱜᱼᱟ, ᱚᱱᱟ ᱧᱩᱛᱩᱢ ᱠᱚ ᱪᱮᱫ ᱠᱚ ᱚᱸᱰᱮ ᱡᱚᱛᱚ ᱢᱮᱱᱟᱜᱼᱟ᱾ ᱟᱨ ᱵᱟᱹᱧ ᱞᱟᱹᱭᱫᱟ ᱪᱮᱫ ᱠᱚ ᱚᱞ ᱠᱟᱜᱼᱟ ᱚᱱᱟ ᱫᱚ, ᱢᱮᱱᱠᱷᱟᱱ ᱚᱸᱰᱮ ᱵᱚᱱ ᱧᱮᱞ ᱞᱮᱠᱷᱟᱱ ᱧᱮᱞ ᱧᱟᱢᱚᱜ ᱠᱟᱱᱟ ᱟᱨ ᱪᱮᱫ᱾ ᱟᱨ ᱤᱧ ᱦᱚᱸ ᱯᱟᱲᱦᱟᱜ ᱦᱚᱸ ᱟᱹᱰᱤ ᱵᱟᱹᱧ ᱵᱟᱲᱟᱭ ᱛᱮ ᱚᱱᱟ ᱤᱝᱞᱤᱥ ᱠᱚᱛᱮ ᱠᱚ ᱚᱞ ᱠᱟᱜᱼᱟ, ᱤᱧ ᱫᱚ ᱵᱟᱹᱧ ᱩᱨᱩᱢ ᱠᱟᱜᱼᱟ᱾ ᱮᱠᱮᱱ ᱚᱸᱰᱮ ᱠᱚ ᱚᱞ ᱠᱟᱜᱼᱟ HD 200 6 ᱚᱱᱠᱟ ᱠᱚ ᱚᱞ ᱵᱟᱲᱟ ᱟᱠᱟᱫᱟ᱾ ᱟᱨ ᱚᱸᱰᱮ ᱪᱮᱛᱟᱱ ᱨᱮᱠᱚ ᱚᱞ ᱠᱟᱜᱼᱟ, ᱚᱸᱰᱮ 2 ᱵᱚᱪᱷᱚᱨ ᱨᱮᱭᱟᱜ ᱜᱮᱨᱮᱱᱴᱤ ᱢᱮᱱᱟᱜᱼᱟ, ᱣᱟᱨᱮᱱᱴᱤ ᱢᱮᱱᱟᱜᱼᱟ᱾ ᱡᱟᱦᱟᱱᱟᱜ ᱦᱩᱭ ᱞᱮᱱᱠᱷᱟᱱ ᱠᱳᱢᱯᱟᱱᱤ ᱛᱮ ᱨᱩᱣᱟᱹᱲ ᱦᱩᱭᱩᱜᱼᱟ᱾ ᱟᱨ ᱥᱟᱨᱮᱡᱟᱜ ᱫᱚ ᱱᱚᱣᱟ ᱨᱮ ᱡᱟᱦᱟᱱ ᱮᱴᱟᱜ ᱫᱚ ᱵᱟᱹᱱᱩᱜᱼᱟ᱾ ᱱᱚᱝᱠᱟᱱ ᱫᱚ ᱟᱭᱢᱟ ᱱᱚᱣᱟ ᱵᱚᱱ ᱧᱮᱞ ᱵᱟᱲᱟ ᱟᱠᱟᱫᱼᱟ᱾ ᱞᱟᱛᱟᱨ ᱨᱮᱫᱚ ᱚᱱᱟ ᱨᱮᱭᱟᱜ ᱟᱥᱚᱞ ᱧᱩᱛᱩᱢ ᱛᱮᱫ ᱠᱟᱱᱟ, ᱱᱚᱣᱟ ᱦᱮᱰᱯᱷᱳᱱ ᱨᱮᱭᱟᱜ ᱧᱩᱛᱩᱢ᱾ ᱵᱤᱥᱮᱥ ᱜᱮ ᱱᱚᱣᱟ ᱦᱮᱰᱯᱷᱳᱱ ᱫᱚ ᱯᱨᱚᱯᱷᱮᱥᱚᱱᱟᱞ ᱞᱮᱵᱮᱞ ᱨᱮᱭᱟᱜ ᱥᱴᱩᱰᱤᱭᱳ ᱠᱚ ᱵᱮᱵᱚᱦᱟᱨᱮᱫ ᱠᱟᱱᱟ᱾ ᱟᱫᱚ ᱛᱮᱦᱮᱧ ᱟᱵᱚ ᱦᱚᱸ ᱱᱚᱣᱟ ᱵᱚᱱ ᱟᱹᱜᱩ ᱟᱠᱟᱫᱟ ᱟᱨ ᱵᱚᱱ ᱵᱮᱵᱚᱦᱟᱨᱟ ᱪᱮ ᱱᱤᱛᱚᱜ, ᱟᱨ ᱵᱚᱱ ᱟᱥᱚᱜᱼᱟ ᱱᱚᱣᱟ ᱠᱷᱚᱱ ᱢᱚᱡᱽ ᱵᱚᱱ ᱧᱟᱢ᱾ ᱟᱪᱪᱷᱟ, ᱱᱤᱛᱚᱜ ᱱᱚᱣᱟ ᱠᱚ ᱚᱞ ᱫᱚ ᱟᱭᱢᱟ ᱩᱛᱟᱹᱨ ᱜᱮ ᱢᱮᱱᱟᱜᱼᱟ, ᱚᱱᱟ ᱠᱚᱫᱚ ᱵᱟᱫ ᱵᱟᱲᱟ ᱠᱟᱜᱼᱟ᱾ ᱱᱤᱛᱚᱜ ᱰᱟᱭᱨᱮᱠᱴ ᱟᱵᱚ ᱫᱚ ᱡᱤᱱᱤᱥ ᱛᱮᱫ ᱵᱚᱱ ᱩᱰᱩᱠᱟ, ᱦᱮᱰᱯᱷᱳᱱ᱾ ᱦᱮᱸ, ᱱᱚᱜᱼᱚ ᱱᱚᱝᱠᱟ ᱠᱟᱱᱟ᱾ ᱱᱚᱜᱼᱚᱭ ᱩᱰᱩᱠ ᱠᱟᱜ ᱞᱮᱜᱮ ᱵᱚᱱ, ᱱᱚᱜᱼᱚ ᱱᱚᱝᱠᱟ᱾ ᱟᱨ ᱵᱷᱤᱛᱨᱤ ᱫᱚ ᱯᱟᱥᱮᱡ ᱟᱨ ᱪᱮᱫ ᱦᱚᱸ ᱵᱟᱹᱱᱩᱜᱼᱟ, ᱠᱷᱟᱹᱞᱤ ᱜᱮ ᱧᱮᱞᱚᱜ ᱠᱟᱱᱟ᱾ ᱱᱤᱛᱚᱜ ᱫᱚ ᱱᱚᱣᱟ ᱠᱟᱨᱴᱚᱱ ᱫᱚ ᱦᱟᱱᱛᱮ ᱪᱟᱯᱟᱫ ᱜᱤᱰᱤ ᱠᱷᱟᱡ ᱜᱮ ᱵᱟᱛᱨᱟᱜᱼᱟ᱾ ᱢᱤᱫ ᱟᱲᱮ ᱨᱮᱵᱚᱱ ᱫᱚᱦᱚᱭᱟ᱾ ᱟᱪᱪᱷᱟ, ᱟᱨ ᱱᱚᱣᱟ ᱠᱟᱜᱚᱡᱽ ᱵᱷᱤᱛᱨᱤ ᱨᱮᱵᱚᱱ ᱧᱮᱞᱟ ᱪᱮᱫ ᱠᱚ ᱢᱮᱱᱟᱜᱼᱟ᱾ ᱟᱹᱰᱤ ᱢᱚᱡᱽ ᱞᱩᱜᱩᱫ ᱞᱩᱜᱩᱫ ᱯᱞᱟᱥᱴᱤᱠ ᱨᱮᱠᱚ ᱨᱮᱫ ᱠᱟᱫᱟ᱾ ᱚᱱᱟ ᱠᱟᱜᱚᱡᱽ ᱨᱮᱦᱚᱸ ᱟᱨᱦᱚᱸ ᱞᱟᱴᱷᱟ ᱠᱚ ᱢᱮᱱᱟᱜᱼᱟ, ᱚᱱᱟ ᱠᱚᱵᱚᱱ ᱜᱮᱫ ᱚᱲᱮᱡ ᱞᱟᱦᱟᱭᱟ, ᱵᱟᱠᱷᱟᱡ ᱫᱚ ᱵᱟᱵᱚᱱ ᱩᱰᱩᱠ ᱫᱟᱲᱮᱭᱟᱜᱼᱟ ᱱᱟᱦᱟᱜ᱾ ᱤᱧ ᱦᱚᱸ ᱵᱟᱹᱧ ᱧᱮᱞ ᱠᱟᱜ ᱪᱮᱫ ᱞᱮᱠᱟᱱᱟ ᱦᱟᱸᱜ ᱦᱮᱰᱯᱷᱳᱱ᱾ ᱟᱪᱪᱷᱟ, ᱜᱮᱫ, ᱦᱳᱭ, ᱚᱸᱰᱮ ᱵᱚᱱ ᱜᱮᱫᱟ᱾ ᱜᱮᱫ ᱠᱟᱛᱮ ᱱᱚᱣᱟ ᱵᱚᱱ ᱧᱮᱞᱟ ᱵᱷᱤᱛᱨᱤ ᱨᱮ ᱪᱮᱫ ᱪᱮᱫ ᱠᱚ ᱡᱤᱱᱤᱥ ᱠᱚ ᱮᱢ ᱟᱠᱟᱱᱟ᱾ ᱦᱮᱰᱯᱷᱳᱱ ᱩᱰᱩᱠ ᱠᱟᱱᱟ ᱵᱟᱹᱭ ᱵᱟᱹᱭ ᱛᱮ᱾ ᱱᱚᱜᱼᱚᱭ ᱵᱚᱱ ᱧᱮᱞ ᱠᱮᱫᱟ, ᱱᱚᱜᱼᱚᱭ ᱦᱮᱰᱯᱷᱳᱱ᱾ ᱵᱟᱦ, ᱟᱹᱰᱤ ᱢᱚᱡᱽ ᱧᱮᱞᱚᱜ ᱠᱟᱱᱟ, ᱮᱠᱫᱚᱢ ᱞᱮᱸᱡᱮᱨ ᱜᱮ᱾ ᱥᱟᱵ ᱵᱟᱲᱟ ᱦᱚᱸ ᱟᱹᱰᱤ ᱢᱚᱡᱽ ᱟᱹᱭᱠᱟᱹᱜ ᱠᱟᱱᱟ, ᱦᱟᱢᱟᱞ ᱜᱮ᱾ ᱟᱨ ᱨᱚᱝ ᱠᱚᱦᱚᱸ ᱟᱹᱰᱤ ᱴᱟᱭᱤᱴ ᱧᱮᱞᱚᱜ ᱠᱟᱱᱟ ᱮᱠᱫᱚᱢ᱾ ᱟᱨ ᱚᱱᱟ ᱥᱟᱶᱛᱮ ᱱᱚᱣᱟ ᱪᱮᱫ ᱠᱟᱱᱟ? ᱱᱚᱣᱟ ᱫᱚ ᱡᱮᱠ ᱠᱟᱱᱟ᱾ 6.5 mm jack, male jack and 3.5 mm headphone female jack. ᱱᱚᱣᱟ ᱦᱮᱰᱯᱷᱳᱱ ᱱᱚᱜᱼᱚ ᱱᱚᱝᱠᱟ᱾ ᱱᱚᱜᱼᱚ ᱱᱚᱸᱰᱮ ᱵᱚᱱ ᱧᱮᱞ ᱮᱫᱟ, ᱵᱟᱨᱭᱟ ᱛᱟᱨ ᱩᱰᱩᱠ ᱠᱟᱱᱟ᱾ ᱱᱚᱣᱟ ᱫᱚ ᱞᱩᱛᱩᱨ ᱠᱷᱚᱱ, ᱚᱱᱟ ᱫᱚ ᱪᱟᱞᱟᱜᱼᱟ ᱟᱵᱚᱣᱟᱜ ᱞᱮᱯᱴᱚᱯ, ᱰᱮᱥᱠᱴᱚᱯ ᱥᱮ ᱵᱚᱱ ᱢᱮᱱᱟ ᱢᱳᱵᱟᱭᱤᱞ ᱨᱮ᱾ ᱳᱡᱚᱱ ᱦᱚᱸ ᱟᱹᱰᱤ ᱳᱡᱚᱱ ᱜᱮ ᱟᱹᱭᱠᱟᱹᱜ ᱠᱟᱱᱟ, ᱯᱟᱥᱮᱡ ᱤᱱᱠᱟᱹ 300, 350, 400 ᱜᱨᱟᱢ ᱜᱟᱱ ᱦᱩᱭᱩᱜᱼᱟ᱾ ᱚᱸᱰᱮ ᱠᱚ ᱚᱞ ᱠᱟᱜᱼᱟ HD 206, ᱟᱨ ᱚᱱᱟ ᱠᱚ ᱚᱞ ᱠᱟᱜᱼᱟ, ᱚᱱᱟ ᱫᱚ ᱧᱩᱛᱩᱢ ᱠᱟᱱᱟ, ᱱᱚᱣᱟ ᱫᱚ ᱦᱮᱰᱯᱷᱳᱱ ᱨᱮᱭᱟᱜ ᱧᱩᱛᱩᱢ᱾ ᱥᱟᱶᱛᱮ ᱟᱹᱰᱤ ᱢᱚᱡᱽ ᱟᱹᱭᱠᱟᱹᱜ ᱠᱟᱱᱟ, ᱱᱚᱜᱼᱚᱭ ᱚᱞ ᱵᱟᱲᱟᱭ ᱦᱚᱸ, ᱥᱯᱨᱤᱝ ᱦᱚᱸ ᱴᱷᱤᱠ ᱜᱮᱭᱟ᱾ ᱟᱨ ᱱᱚᱣᱟ ᱦᱚᱨᱚᱜ ᱠᱟᱛᱮ ᱵᱟᱝ ᱪᱮᱫ ᱞᱮᱠᱟ ᱟᱹᱭᱠᱟᱹᱜ ᱱᱟᱦᱟᱜ, ᱯᱟᱥᱮᱡ ᱤᱧ ᱦᱚᱸ ᱵᱟᱹᱧ ᱦᱚᱨᱚᱜ ᱞᱮᱜᱟᱣ ᱠᱟᱜᱼᱟ ᱡᱤᱵᱚᱱ ᱨᱮ᱾ ᱟᱫᱚ ᱱᱤᱛᱚᱜ ᱱᱚᱣᱟ ᱵᱚᱱ ᱦᱚᱨᱚᱜ ᱞᱮᱜᱟᱭᱟ ᱟᱨ ᱥᱮᱨᱮᱧ ᱠᱚᱵᱚᱱ ᱟᱸᱡᱚᱢ ᱞᱮᱜᱟᱭᱟ ᱱᱟᱦᱟᱜ᱾ ᱱᱚᱣᱟ ᱫᱚ 3.5 mm ᱡᱮᱠ ᱠᱟᱱᱟ, ᱦᱮᱰᱯᱷᱳᱱ ᱡᱮᱠ᱾ ᱢᱟᱱᱮ ᱚᱠᱟᱴᱟᱜ ᱫᱚ ᱟᱵᱚ ᱢᱳᱵᱟᱭᱤᱞ ᱦᱮᱰᱯᱷᱳᱱ ᱨᱮᱵᱚᱱ ᱵᱮᱵᱚᱦᱟᱨᱮᱫ ᱠᱟᱱ, ᱚᱱᱟ ᱡᱮᱠ ᱠᱟᱱᱟ᱾ ᱟᱪᱪᱷᱟ, ᱱᱚᱣᱟ ᱫᱚ ᱢᱤᱫ ᱟᱲᱮ ᱨᱮᱵᱚᱱ ᱫᱚᱦᱚᱭᱟ, ᱚᱱᱟᱛᱮ ᱱᱚᱣᱟ ᱯᱮᱠᱮᱴ ᱨᱮᱵᱚᱱ ᱧᱮᱞᱟ ᱪᱮᱫ ᱠᱚ ᱠᱩᱞ ᱠᱟᱣᱟᱫ ᱵᱚᱱᱟ᱾ ᱱᱚᱰᱮ ᱫᱚ ᱢᱮᱱᱟᱜᱼᱟ ᱯᱟᱥᱮᱡ ᱱᱚᱣᱟ ᱫᱚ ᱚᱰᱤᱭᱳ ᱤᱱᱴᱟᱨᱯᱷᱮᱥ ᱨᱮ ᱜᱩᱛᱩᱭ ᱞᱟᱹᱜᱤᱫ ᱠᱟᱱᱟ᱾ ᱱᱚᱣᱟ ᱫᱚ ᱥᱟᱹᱨᱤᱜᱮ ᱤᱭᱟᱹ ᱠᱟᱱᱟ, ᱡᱮᱠ ᱠᱟᱱᱟ, ᱟᱹᱰᱤ ᱢᱚᱡᱽ ᱧᱮᱞᱚᱜ ᱠᱟᱱᱟ, ᱡᱤᱲᱤᱵ ᱡᱤᱲᱤᱵ᱾ 6.5 mm ᱯᱷᱤᱢᱮᱞ ᱡᱮᱠ ᱠᱟᱱᱟ ᱟᱨ ᱠᱩᱰᱟᱹᱢ ᱱᱟᱠᱷᱟ ᱫᱚ 3.5 mm ᱯᱷᱤᱢᱮᱞ ᱡᱮᱠ ᱠᱟᱱᱟ᱾ ᱱᱚᱣᱟ ᱫᱚ ᱦᱮᱰᱯᱷᱳᱱ ᱠᱚ ᱜᱩᱛᱩᱭᱟ ᱟᱨ ᱚᱰᱤᱭᱳ ᱤᱱᱴᱟᱨᱯᱷᱮᱥ ᱨᱮᱠᱚ ᱜᱩᱛᱩᱭᱟ, ᱚᱱᱟ ᱡᱮᱠ ᱠᱟᱱᱟ᱾ ᱚᱱᱟ ᱦᱮᱰᱯᱷᱳᱱ ᱜᱩᱛᱩ ᱠᱟᱛᱮ ᱚᱱᱟ ᱫᱚ ᱚᱰᱤᱭᱳ ᱤᱱᱴᱟᱨᱯᱷᱮᱥ ᱨᱮ ᱜᱩᱛᱩ ᱥᱮ ᱮᱢᱯᱞᱤᱯᱷᱟᱭᱟᱨ ᱨᱮ ᱜᱩᱛᱩ ᱠᱟᱛᱮ ᱟᱵᱚᱣᱟᱜ ᱥᱮᱨᱮᱧ ᱠᱚ ᱰᱟᱭᱨᱮᱠᱴ ᱟᱵᱚᱣᱟᱜ ᱦᱮᱰᱯᱷᱳᱱ ᱨᱮᱵᱚᱱ ᱢᱚᱱᱤᱴᱚᱨᱤᱝ ᱫᱟᱲᱮᱭᱟᱜᱼᱟ᱾ ᱱᱤᱛᱚᱜ ᱡᱩᱫᱤ ᱱᱚᱣᱟ ᱟᱵᱚ ᱰᱟᱭᱨᱮᱠᱴ ᱚᱰᱤᱭᱳ ᱤᱱᱴᱟᱨᱯᱷᱮᱥ ᱨᱮᱵᱚᱱ ᱜᱩᱛᱩᱭ ᱠᱷᱟᱡ ᱫᱚ ᱚᱱᱟ ᱡᱮᱠ ᱱᱤᱭᱟᱹᱛᱮ ᱜᱩᱛᱩᱭ ᱡᱟᱹᱨᱩᱲ ᱛᱟᱵᱚᱱᱟ᱾ ᱴᱷᱤᱠ ᱜᱮᱭᱟ, ᱟᱪᱪᱷᱟ, ᱱᱚᱣᱟ ᱠᱚᱫᱚ ᱱᱚᱜᱼᱚ ᱱᱚᱝᱠᱟᱧ ᱩᱫᱩᱜ ᱟᱵᱚᱱᱟ᱾ ᱥᱟᱨᱮᱡ ᱟᱥᱚᱜ ᱟᱹᱧ ᱱᱚᱣᱟ ᱯᱮ ᱠᱩᱥᱤᱭᱟᱫᱟ, ᱦᱮᱰᱯᱷᱳᱱ ᱦᱚᱸ ᱟᱨ ᱡᱮᱠ ᱠᱚᱦᱚᱸ ᱯᱮ ᱠᱩᱥᱤᱭᱟᱫ ᱛᱤᱧᱟᱹ᱾ ᱟᱨ ᱪᱮᱫ ᱞᱮᱠᱟ ᱯᱮ ᱧᱮᱞ ᱠᱮᱫᱟ, ᱛᱷᱚᱲᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱡᱩᱫᱤ ᱡᱟᱦᱟᱸᱭ ᱯᱮ ᱢᱮᱱᱮᱫ ᱠᱷᱟᱱ ᱱᱚᱣᱟ ᱦᱮᱰᱯᱷᱳᱱ ᱛᱮ ᱥᱮᱨᱮᱧ ᱠᱚᱧ ᱟᱸᱡᱚᱢ ᱞᱮᱜᱟ ᱦᱚᱪᱚ ᱵᱚᱱᱟ ᱱᱟᱦᱟᱜ᱾ ᱴᱷᱤᱠ ᱜᱮᱭᱟ, ᱢᱟ ᱡᱚᱛᱚ ᱠᱚ ᱟᱭᱢᱟ ᱡᱚᱦᱟᱨ᱾